ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱡᱟᱣ ᱞᱮᱠᱟ ᱜᱮ ᱛᱮᱦᱮᱧ ᱟᱯᱮ ᱠᱚ ᱞᱟᱹᱜᱤᱫ ᱢᱤᱫ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ, ᱡᱟᱦᱟᱸ ᱪᱮ ᱢᱤᱫ ᱧᱩᱛᱩᱢᱟᱱ ᱡᱟᱭᱜᱟ ᱨᱮ ᱯᱷᱩᱴᱵᱚᱞ ᱮᱱᱮᱡ ᱢᱮᱱᱟᱜ ᱟᱠᱟᱫ, ᱯᱷᱩᱴᱵᱚᱞ ᱴᱩᱨᱱᱟᱢᱮᱱᱴ ᱢᱮᱱᱟᱜ ᱟᱠᱟᱫ, ᱞᱟᱠᱷ ᱴᱟᱠᱟ ᱯᱷᱩᱴᱵᱚᱞ ᱴᱩᱨᱱᱟᱢᱮᱱᱴ ᱠᱟᱱᱟ ᱟᱵᱚ ᱱᱚᱣᱟ ᱵᱷᱚᱸᱡᱽ ᱫᱤᱥᱚᱢ ᱨᱮ᱾ ᱛᱚ ᱚᱸᱰᱮᱱᱟᱜ ᱴᱟᱭ ᱥᱤᱴ ᱯᱷᱤᱠᱥᱪᱟᱨ ᱜᱮ ᱱᱟᱦᱟᱜ ᱤᱧ ᱞᱟᱹᱭ ᱟᱵᱚᱱᱟ ᱱᱚᱣᱟ ᱛᱮᱦᱮᱧᱟᱜ ᱵᱷᱤᱰᱤᱭᱳ ᱨᱮᱫᱚ᱾ ᱚᱠᱚᱭ ᱚᱠᱚᱭ ᱴᱤᱢ ᱠᱚ ᱱᱟᱦᱟᱜ ᱠᱚ ᱥᱮᱞᱮᱫ ᱟᱠᱟᱱᱟ, ᱥᱟᱶᱛᱮ ᱚᱠᱟ ᱦᱤᱞᱳᱜ ᱱᱚᱣᱟ ᱯᱷᱩᱴᱵᱚᱞ ᱮᱱᱮᱡ ᱢᱮᱱᱟᱜ ᱟᱠᱟᱫᱼᱟ ᱟᱨ ᱚᱠᱟᱨᱮ ᱢᱮᱱᱟᱜ ᱟᱠᱟᱫᱼᱟ᱾ ᱛᱚ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱪᱮᱱᱮᱞ ᱨᱮᱯᱮ ᱱᱟᱣᱟ ᱜᱮ ᱠᱷᱟᱱ ᱫᱚ ᱱᱤᱦᱟᱹᱛᱤ ᱟᱵᱚᱣᱟᱜ ᱪᱮᱱᱮᱞ ᱥᱟᱵᱥᱠᱨᱟᱭᱤᱵ ᱯᱮ, ᱢᱟᱲᱟᱝ ᱥᱮᱫ ᱟᱨᱦᱚᱸ ᱱᱟᱯᱟᱭ ᱱᱟᱯᱟᱭ ᱵᱷᱤᱰᱤᱭᱳ ᱦᱮᱡ ᱟᱠᱟ ᱜᱮ ᱛᱟᱦᱮᱱᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱵᱷᱤᱰᱤᱭᱳ ᱵᱚ ᱧᱮᱞ ᱩᱛᱟᱹᱨ ᱠᱟᱜ ᱞᱮᱜᱮ᱾ Second years 2 days football tournament 2026, 5 lakh ᱫᱷᱟᱢᱟᱠᱟ᱾ ᱴᱳᱴᱟᱞ ᱦᱟᱸᱜ ᱛᱟᱵᱚᱱ ᱯᱨᱟᱭᱤᱡᱽ 5 ᱞᱟᱠᱷ ᱫᱷᱟᱢᱟᱠᱟ ᱠᱟᱱᱟ, ᱡᱟᱦᱟᱸ ᱪᱮ ᱮᱴ ᱫᱚ NJYS ᱠᱷᱮᱡᱩᱨᱤ ᱴᱟᱺᱰᱤ, ᱯᱳᱥᱴ ᱚᱯᱷᱤᱥ ᱥᱚᱥᱚ, PS ᱵᱚᱦᱚᱲᱫᱟ, ᱰᱤᱥᱴ ᱢᱚᱭᱩᱨᱵᱷᱚᱸᱡᱽ, ᱳᱰᱤᱥᱟ᱾ ᱡᱟᱦᱟᱸ ᱪᱮ ᱱᱚᱣᱟ ᱫᱚ ᱱᱟᱜ ᱛᱟᱵᱚᱱ ᱟᱵᱚ ᱱᱚᱣᱟ ᱵᱚᱦᱚᱲᱫᱟ ᱵᱞᱚᱠ ᱯᱟᱲᱟᱜ ᱠᱟᱱᱟ ᱛᱟᱵᱚᱱ᱾ ᱛᱚ ᱚᱸᱰᱮ ᱱᱟᱜ ᱢᱮᱱᱟᱜ ᱟᱠᱟᱫ ᱱᱚᱣᱟ ᱯᱷᱩᱴᱵᱚᱞ ᱴᱩᱨᱱᱟᱢᱮᱱᱴ ᱫᱚ ᱠᱷᱮᱡᱩᱨᱤ ᱴᱟᱺᱰᱤ᱾ ᱛᱟᱹᱨᱤᱠᱷ ᱫᱚᱵᱚᱱ ᱧᱮᱞ ᱠᱷᱟᱱ ᱫᱚ 25/1/2026 ᱟᱨ 26/1/2026, ᱢᱮᱱᱫᱚ 25 ᱛᱟᱹᱨᱤᱠᱷ ᱟᱨ 26 ᱛᱟᱹᱨᱤᱠᱷ ᱡᱟᱱᱩᱣᱟᱨᱤ 2026, ᱨᱚᱵᱤᱵᱟᱨ ᱟᱨ ᱥᱳᱢᱵᱟᱨ ᱦᱤᱞᱳᱜ ᱯᱟᱲᱟᱜ ᱠᱟᱱᱟ ᱛᱟᱵᱚᱱ᱾ ᱟᱨ ᱴᱤᱢ ᱫᱚᱠᱚ ᱠᱷᱚᱡᱽ ᱞᱮᱫᱼᱟ ᱛᱟᱵᱚᱱ 16ᱴᱤ, ᱟᱨ 16ᱴᱤ ᱴᱤᱢ ᱜᱮ ᱱᱟᱜ ᱠᱚ ᱥᱮᱞᱮᱫ ᱟᱠᱟᱱᱟ᱾ ᱟᱨ ᱥᱤᱨᱯᱟᱹ ᱞᱮᱠᱟᱛᱮ ᱢᱮᱱᱟᱜ ᱟᱠᱟᱫᱼᱟ, ᱯᱨᱟᱭᱤᱡᱽ ᱞᱮᱠᱟᱛᱮ ᱢᱮᱱᱟᱜ ᱟᱠᱟᱫᱼᱟ, ᱯᱷᱟᱥᱴ ᱯᱨᱟᱭᱤᱡᱽ ᱢᱮᱱᱟᱜ ᱟᱠᱟᱫᱼᱟ 2,10,000 ᱴᱟᱠᱟ ᱥᱟᱶᱛᱮ ᱴᱨᱚᱯᱷᱤ᱾ ᱥᱮᱠᱮᱱᱰ ᱯᱨᱟᱭᱤᱡᱽ ᱢᱮᱱᱟᱜ ᱟᱠᱟᱫᱼᱟ 1,50,000 ᱴᱟᱠᱟ ᱥᱟᱶᱛᱮ ᱴᱨᱚᱯᱷᱤ᱾ ᱛᱷᱟᱨᱰ ᱯᱨᱟᱭᱤᱡᱽ ᱢᱮᱱᱟᱜ ᱟᱠᱟᱫᱼᱟ 70,000 ᱴᱟᱠᱟ᱾ ᱯᱷᱳᱨᱛᱷ ᱯᱨᱟᱭᱤᱡᱽ ᱢᱮᱱᱟᱜ ᱟᱠᱟᱫᱼᱟ 70,000 ᱴᱟᱠᱟ᱾ ᱛᱚ ᱱᱚᱜᱼᱚᱭ ᱱᱚᱝᱠᱟᱱᱟᱜ ᱯᱨᱟᱭᱤᱡᱽ ᱫᱚ ᱢᱮᱱᱟᱜ ᱟᱠᱟᱫᱼᱟ᱾ 16ᱴᱤ ᱴᱤᱢ ᱨᱮ ᱪᱟᱨᱴᱤ ᱯᱨᱟᱭᱤᱡᱽ ᱢᱮᱱᱟᱜ ᱟᱠᱟᱫᱼᱟ᱾ ᱛᱚ ᱞᱟᱹᱭ ᱟᱵᱚᱱᱟᱹᱧ 25 ᱛᱟᱹᱨᱤᱠᱷ ᱚᱠᱚᱭ ᱚᱠᱚᱭ ᱴᱤᱢ ᱠᱚ ᱱᱟᱜ ᱠᱚ ᱮᱱᱮᱡᱼᱟ ᱟᱨ 26 ᱛᱟᱹᱨᱤᱠᱷ ᱚᱠᱚᱭ ᱚᱠᱚᱭ ᱴᱤᱢ ᱠᱚᱣᱟᱜ ᱮᱱᱮᱡ ᱢᱮᱱᱟᱜ ᱟᱠᱟᱫᱼᱟ᱾ ᱯᱩᱭᱞᱩ ᱨᱮ ᱡᱩᱫᱤ ᱵᱚᱱ ᱧᱮᱞ ᱠᱷᱟᱱ ᱫᱚ 25 ᱛᱟᱹᱨᱤᱠᱷ, 25/1/2026, ᱥᱟᱱᱰᱮ ᱦᱤᱞᱳᱜ ᱯᱟᱲᱟᱜ ᱠᱟᱱᱟ᱾ ᱤᱱᱟᱹ ᱦᱤᱞᱳᱜ ᱫᱚ ᱜᱨᱩᱯ ᱮ ᱠᱚᱣᱟᱜ ᱮᱱᱮᱡ ᱢᱮᱱᱟᱜ ᱟᱠᱟᱫᱼᱟ᱾ ᱯᱩᱭᱞᱩ ᱨᱮ ᱡᱩᱫᱤ ᱵᱚᱱ ᱧᱮᱞ ᱠᱷᱟᱱ ᱫᱚ ᱮᱛᱚᱦᱚᱵ ᱢᱮᱪ ᱞᱮᱠᱟᱛᱮ ᱠᱤᱱ ᱮᱱᱮᱡᱼᱟ ᱥᱤᱯᱷᱟᱱ FC, ᱡᱟᱦᱟᱸ ᱪᱮ ᱥᱚᱨᱮᱱ ᱥᱤᱯᱟᱦᱤ ᱥᱟᱶᱛᱮ ᱟᱡᱽᱱᱟᱵᱤ FC Rajnagar Jharkhand. ᱛᱚ ᱯᱷᱟᱭᱱᱟᱱᱥᱟᱨ ᱧᱩᱛᱩᱢ ᱠᱚ ᱯᱩᱨᱟᱹᱯᱩᱨᱤ ᱱᱟᱦᱟᱜ ᱠᱚ ᱢᱮᱱᱥᱚᱱ ᱩᱛᱟᱹᱨ ᱟᱠᱟᱫᱼᱟ᱾ ᱟᱯᱮ ᱠᱚ ᱠᱟᱹᱴᱤᱡ ᱚᱱᱟ ᱧᱮᱞ ᱧᱚᱜ ᱯᱮ᱾ ᱟᱨ ᱱᱩᱠᱤᱱᱟᱜ ᱮᱱᱮᱡ ᱴᱟᱭᱤᱢ ᱫᱚ 9ᱴᱟ ᱠᱷᱚᱱ 9:50 AM, ᱢᱮᱱᱫᱚ 50 ᱢᱤᱱᱤᱴ ᱠᱟᱛᱮ ᱛᱟᱵᱚᱱ ᱱᱟᱦᱟᱜ ᱱᱚᱣᱟ ᱯᱷᱩᱴᱵᱚᱞ ᱮᱱᱮᱡ ᱫᱚ ᱦᱩᱭᱩᱜᱼᱟ᱾ ᱚᱱᱟ ᱯᱚᱨᱮ ᱫᱚᱥᱟᱨ ᱢᱮᱪ ᱞᱮᱠᱟ ᱛᱮᱠᱤᱱ ᱮᱱᱮᱡᱼᱟ ᱥᱟᱨᱫᱟᱨ ᱥᱯᱳᱨᱴᱤᱝ ᱳᱭᱮᱥᱴ ᱵᱮᱝᱜᱚᱞ ᱥᱟᱶᱛᱮ ᱟᱥᱨᱟᱯ 11 ᱵᱟᱸᱠᱩᱲᱟ, ᱡᱟᱦᱟᱸ ᱪᱮ ᱡᱤᱛ ᱢᱚᱱᱡᱤᱛ ᱳᱭᱮᱥᱴ ᱵᱮᱝᱜᱚᱞ ᱴᱤᱢ᱾ ᱟᱨ ᱯᱷᱟᱭᱱᱟᱱᱥᱟᱨ ᱧᱩᱛᱩᱢ ᱦᱚᱸ ᱯᱩᱨᱟᱹ ᱱᱟᱜ ᱠᱚ ᱢᱮᱱᱥᱚᱱ ᱟᱠᱟᱫᱼᱟ᱾ ᱟᱨ ᱱᱩᱠᱤᱱᱟᱜ ᱮᱱᱮᱡ ᱴᱟᱭᱤᱢ ᱫᱚ 10ᱴᱟ ᱠᱷᱚᱱ 10:50 AM᱾ ᱚᱱᱟ ᱯᱚᱨᱮ ᱛᱮᱥᱟᱨ ᱢᱮᱪ ᱞᱮᱠᱟ ᱛᱮᱠᱤᱱ ᱮᱱᱮᱡᱼᱟ ᱥᱨᱤ ᱚᱨᱚᱵᱤᱱᱫᱚ ᱯᱚᱨᱤᱵᱟᱨ, ᱡᱟᱦᱟᱸ ᱪᱮ ᱠᱤᱝᱯᱷᱤᱥᱟᱨ ᱯᱚᱴᱠᱟ ᱡᱷᱟᱲᱠᱷᱚᱸᱰ ᱥᱟᱶᱛᱮ ᱳᱰᱤᱥᱟ ᱴᱟᱭᱜᱟᱨ ᱴᱮᱱᱴᱟᱯᱚᱥᱤ᱾ ᱟᱨ ᱱᱩᱠᱤᱱᱟᱜ ᱮᱱᱮᱡ ᱴᱟᱭᱤᱢ ᱫᱚ ᱦᱟᱸᱜ 11ᱴᱟ ᱠᱷᱚᱱ 11:50 AM᱾ ᱟᱨ ᱡᱟᱦᱟᱸᱭ ᱱᱩᱭ ᱛᱟᱵᱚᱱ ᱳᱰᱤᱥᱟ ᱴᱟᱭᱜᱟᱨ ᱴᱮᱱᱴᱟᱯᱚᱥᱤ, ᱨᱤᱢᱤᱠᱥ ᱡᱟᱢᱥᱮᱫᱽᱯᱩᱨ ᱱᱟᱦᱟᱜ ᱛᱟᱵᱚᱱ ᱱᱚᱰᱮ ᱠᱚ ᱢᱮᱱᱥᱚᱱ ᱟᱠᱟᱫᱼᱟ᱾ ᱛᱚ ᱱᱩᱠᱩ ᱯᱞᱮᱭᱟᱨ ᱛᱟᱵᱚᱱ ᱦᱟᱸᱜ ᱢᱮᱱᱟᱜ ᱟᱠᱟᱫ ᱠᱚᱣᱟ᱾ ᱚᱱᱟ ᱯᱚᱨᱮ ᱯᱩᱱᱟᱹᱜ ᱢᱮᱪ ᱞᱮᱠᱟᱛᱮ ᱱᱟᱦᱟᱜ ᱠᱤᱱ ᱮᱱᱮᱡᱼᱟ ᱡᱷᱟᱴᱤᱭᱟᱲᱤ FC ᱠᱟᱨᱟᱱᱡᱤᱭᱟ ᱥᱟᱶᱛᱮ ᱵᱞᱩ ᱨᱟᱭᱰᱟᱨ FC, ᱡᱟᱦᱟᱸ ᱪᱮ ᱥᱩᱱᱫᱚᱨᱜᱚᱲ, ᱳᱰᱤᱥᱟ᱾ ᱟᱨ ᱱᱩᱠᱤᱱᱟᱜ ᱮᱱᱮᱡ ᱴᱟᱭᱤᱢ ᱫᱚ 12ᱴᱟ ᱠᱷᱚᱱ 12:50 AM᱾ ᱱᱚᱜᱼᱚ ᱱᱚᱝᱠᱟ ᱡᱟᱦᱟᱸ ᱪᱮ 25 ᱛᱟᱹᱨᱤᱠᱷ ᱛᱟᱵᱚᱱ ᱦᱟᱸᱜ ᱱᱩᱠᱩ ᱴᱤᱢ ᱨᱮ ᱱᱟᱦᱟᱜ ᱛᱟᱵᱚᱱ ᱮᱱᱮᱡ ᱢᱮᱱᱟᱜ ᱟᱠᱟᱫᱼᱟ᱾ ᱚᱱᱟ ᱯᱚᱨᱮ ᱡᱩᱫᱤ ᱵᱚᱱ ᱧᱮᱞ ᱠᱷᱟᱱ ᱫᱚ 26 ᱛᱟᱹᱨᱤᱠᱷ, ᱡᱟᱦᱟᱸ ᱪᱮ 26/1/2026 ᱢᱚᱱᱰᱮ ᱦᱤᱞᱳᱜ ᱯᱟᱲᱟᱜ ᱠᱟᱱᱟ ᱛᱟᱵᱚᱱ᱾ ᱟᱨ ᱯᱩᱭᱞᱩ ᱢᱮᱪ ᱞᱮᱠᱟᱛᱮ ᱡᱩᱫᱤ ᱵᱚᱱ ᱧᱮᱞ ᱠᱷᱟᱱ ᱫᱚ ᱮᱱᱮᱡ ᱧᱟᱯᱟᱢ ᱟᱠᱟᱱᱟ ᱠᱤᱱ ᱟᱞᱮᱠᱥᱟ FC BBSR ᱥᱟᱶᱛᱮ JK fighter ᱠᱩᱥᱢᱤ᱾ ᱟᱨ ᱱᱩᱠᱤᱱᱟᱜ ᱮᱱᱮᱡ ᱴᱟᱭᱤᱢ ᱫᱚ 9ᱴᱟ ᱠᱷᱚᱱ 9:50 AM᱾ ᱚᱱᱟ ᱯᱚᱨᱮ ᱫᱚᱥᱟᱨ ᱢᱮᱪ ᱞᱮᱠᱟᱛᱮ ᱠᱤᱱ ᱮᱱᱮᱡᱼᱟ ᱥᱨᱤᱭᱟ ᱥᱯᱳᱨᱴᱤᱝ CKP ᱥᱟᱶᱛᱮ ᱢᱚᱭᱩᱨᱵᱷᱚᱸᱡᱽ ᱮᱠᱥᱯᱨᱮᱥ, ᱡᱟᱦᱟᱸ ᱪᱮ ᱴᱮᱱᱴᱚᱯᱚᱥᱤ ᱨᱮᱰ ᱨᱟᱩᱨᱠᱮᱞᱟ᱾ ᱟᱨ ᱱᱩᱠᱤᱱᱟᱜ ᱮᱱᱮᱡ ᱴᱟᱭᱤᱢ ᱫᱚ 10ᱴᱟ ᱠᱷᱚᱱ 10:50 AM᱾ ᱚᱱᱟ ᱯᱚᱨᱮ ᱛᱮᱥᱟᱨ ᱢᱮᱪ ᱞᱮᱠᱟᱛᱮ ᱠᱤᱱ ᱮᱱᱮᱡᱼᱟ ᱯᱚᱨᱢᱮᱥᱚᱨ ITI ᱡᱟᱹᱥᱤᱯᱩᱨ ᱥᱟᱶᱛᱮ ᱢᱤᱨᱟᱱ FC, ᱡᱟᱦᱟᱸ ᱪᱮ ᱠᱮᱱᱫᱨᱟᱭ ᱡᱟᱨᱢᱟᱱ 11 ᱰᱚᱵᱚ ᱡᱷᱟᱲᱠᱷᱚᱸᱰ᱾ ᱟᱨ ᱱᱩᱠᱤᱱᱟᱜ ᱮᱱᱮᱡ ᱴᱟᱭᱤᱢ ᱫᱚ 11ᱴᱟ ᱠᱷᱚᱱ 11:50 AM᱾ ᱚᱱᱟ ᱯᱚᱨᱮ ᱯᱩᱱᱟᱹᱜ ᱢᱮᱪ ᱞᱮᱠᱟᱛᱮ ᱱᱟᱦᱟᱜ ᱠᱤᱱ ᱮᱱᱮᱡᱼᱟ ᱠᱚᱨᱚᱱ ᱠᱤᱝ RBR FC ᱵᱟᱦᱟᱞᱫᱟ ᱥᱟᱶᱛᱮ ᱟᱨᱢᱟᱱ ᱥᱯᱳᱨᱴᱤᱝ, ᱡᱟᱦᱟᱸ ᱪᱮ AC block ᱴᱮᱞᱠᱳ᱾ ᱟᱨ ᱱᱩᱠᱤᱱᱟᱜ ᱮᱱᱮᱡ ᱴᱟᱭᱤᱢ ᱫᱚ 12ᱴᱟ ᱠᱷᱚᱱ 12ᱴᱟ 50᱾ ᱛᱚ ᱱᱚᱜᱼᱚ ᱱᱚᱝᱠᱟ ᱛᱟᱵᱚᱱ, ᱡᱟᱦᱟᱸ ᱪᱮ ᱯᱷᱟᱭᱱᱟᱱᱥᱟᱨ ᱧᱩᱛᱩᱢ ᱠᱚ ᱯᱩᱨᱟᱹᱯᱩᱨᱤ ᱱᱟᱦᱟᱜ ᱠᱚ ᱢᱮᱱᱥᱚᱱ ᱩᱛᱟᱹᱨ ᱟᱠᱟᱫᱼᱟ᱾ ᱟᱨ 25 ᱛᱟᱹᱨᱤᱠᱷ ᱟᱨ 26 ᱛᱟᱹᱨᱤᱠᱷ ᱛᱟᱵᱚᱱ ᱢᱮᱱᱟᱜ ᱟᱠᱟᱫ ᱱᱚᱜᱼᱚ ᱱᱚᱝᱠᱟ ᱡᱟᱦᱟᱸ ᱱᱚᱣᱟ ᱯᱷᱩᱴᱵᱚᱞ ᱮᱱᱮᱡ ᱱᱚᱣᱟ ᱠᱷᱮᱡᱩᱨᱤ ᱴᱟᱺᱰᱤ, ᱡᱟᱦᱟᱸ ᱪᱮ ᱱᱤᱭᱟᱹ ᱫᱷᱟᱣ ᱱᱚᱣᱟ 2026 ᱨᱮ ᱡᱟᱦᱟᱸ ᱛᱮᱫᱚ ᱱᱟᱦᱟᱜ ᱛᱟᱵᱚᱱ ᱢᱟᱱᱮ ᱥᱮᱠᱮᱱᱰ ᱤᱭᱟᱨ ᱢᱮᱱᱫᱚ ᱵᱟᱨ ᱵᱚᱪᱷᱚᱨ ᱛᱟᱵᱚᱱ ᱱᱟᱦᱟᱜ ᱦᱩᱭᱩᱜ ᱠᱟᱱᱟ᱾ ᱟᱨ ᱡᱟᱦᱟᱸ ᱱᱩᱠᱩ ᱧᱮᱧᱮᱞᱤᱭᱟᱹ ᱫᱤᱥᱚᱢ ᱦᱚᱲ ᱠᱚ ᱵᱟᱠᱷᱨᱟ ᱦᱚᱸ ᱡᱟᱦᱟᱸ ᱪᱮ ᱟᱹᱰᱤ ᱱᱟᱯᱟᱭ ᱜᱮ ᱱᱟᱦᱟᱜ ᱧᱮᱧᱮᱞ ᱵᱟᱠᱷᱨᱟ ᱛᱮ ᱥᱩᱵᱤᱫᱷᱟ ᱟᱠᱟᱫ ᱜᱮᱭᱟ ᱱᱟᱦᱟᱜ ᱠᱚ ᱛᱟᱵᱚᱱ, ᱡᱟᱦᱟᱸ ᱪᱮ ᱴᱤᱠᱤᱴ ᱥᱤᱥᱴᱮᱢ ᱱᱟᱦᱟᱜ ᱢᱮᱱᱟᱜ ᱟᱠᱟᱫᱼᱟ᱾ ᱜᱨᱟᱣᱩᱱᱰ ᱴᱤᱠᱤᱴ ᱢᱮᱱᱟᱜ ᱟᱠᱟᱫ 50 ᱴᱟᱠᱟ ᱛᱟᱵᱚ, ᱡᱟᱦᱟᱸ ᱪᱮ ᱚᱛ ᱨᱮ ᱫᱩᱲᱩᱵ ᱠᱟᱛᱮ ᱯᱮ ᱧᱮᱞ ᱫᱟᱲᱮᱭᱟᱜᱼᱟ 50 ᱴᱟᱠᱟ ᱮᱢ ᱠᱟᱛᱮ ᱜᱨᱟᱣᱩᱱᱰ ᱴᱤᱠᱤᱴ ᱫᱚ᱾ ᱟᱨ ᱜᱮᱞᱟᱨᱤ ᱴᱤᱠᱤᱴ ᱛᱟᱵᱚᱱ ᱢᱮᱱᱟᱜ ᱟᱠᱟᱫᱼᱟ 100 ᱴᱟᱠᱟ᱾ ᱛᱚ ᱱᱚᱜᱼᱚ ᱱᱚᱝᱠᱟ ᱱᱟᱦᱟᱜ ᱛᱟᱵᱚᱱ ᱡᱟᱦᱟᱸ ᱪᱮ ᱴᱤᱠᱤᱴ ᱥᱤᱥᱴᱮᱢ ᱱᱟᱦᱟᱜ ᱢᱮᱱᱟᱜ ᱟᱠᱟᱫᱼᱟ, ᱜᱨᱟᱣᱩᱱᱰ ᱫᱚ 50 ᱴᱟᱠᱟ ᱢᱮᱱᱟᱜ ᱟᱠᱟᱫᱼᱟ ᱟᱨ ᱜᱮᱞᱟᱨᱤ ᱫᱚ ᱛᱟᱵᱚᱱ ᱱᱟᱦᱟᱜ 100 ᱴᱟᱠᱟ ᱢᱮᱱᱟᱜ ᱟᱠᱟᱫᱼᱟ᱾ ᱟᱨ ᱠᱚᱢᱮᱱᱴᱮᱴᱚᱨ ᱱᱟᱦᱟᱜ ᱠᱚ ᱦᱮᱡ ᱥᱮᱴᱮᱨᱚᱜ ᱠᱟᱱᱟ ᱢᱚᱱᱳᱡᱽ ᱠᱩᱢᱟᱨ ᱯᱟᱛᱨᱚ ᱵᱟᱨᱤᱯᱚᱫᱟ ᱥᱮᱫ ᱠᱷᱚᱱ ᱱᱟᱦᱟᱜ, ᱥᱟᱶᱛᱮ ᱯᱨᱚᱵᱷᱟᱥ ᱠᱩᱢᱟᱨ ᱛᱟᱹᱠᱤᱱ ᱢᱮᱱᱟᱜ ᱟᱠᱟᱫ ᱠᱤᱱᱟ, ᱥᱟᱶᱛᱮ ᱥᱟᱱᱚ ᱴᱩᱰᱩ, ᱥᱟᱶᱛᱮ ᱢᱟᱦᱟᱛᱤ ᱦᱮᱢᱵᱨᱚᱢ ᱛᱟᱹᱠᱤᱱ ᱦᱚᱸ ᱢᱮᱱᱟᱜ ᱟᱠᱟᱫ ᱠᱤᱱᱟ᱾ ᱟᱨ ᱞᱳᱠᱮᱥᱚᱱ ᱦᱚᱸᱠᱚ ᱢᱮᱱᱥᱚᱱ ᱟᱠᱟᱫ ᱡᱟᱦᱟᱸ ᱪᱮ ᱱᱤᱭᱟᱨ ᱵᱟᱥᱤᱝᱜᱤ ᱵᱟᱥ ᱥᱴᱮᱱᱰ ᱠᱷᱚᱱ 1.5 ᱠᱤᱞᱳᱢᱤᱴᱟᱨ ᱛᱟᱵᱚᱱ, ᱡᱟᱦᱟᱸ ᱵᱟᱥᱤᱝᱜᱤ ᱵᱟᱥ ᱥᱴᱮᱱᱰ ᱢᱮᱱᱟᱜ ᱟᱠᱟᱫ ᱚᱸᱰᱮ ᱠᱷᱚᱱ 1.5 ᱠᱤᱞᱳᱢᱤᱴᱟᱨ ᱱᱟᱦᱟᱜ ᱛᱟᱵᱚᱱ ᱦᱩᱭᱩᱜᱼᱟ᱾ ᱛᱚ ᱱᱚᱜᱼᱚ ᱱᱚᱝᱠᱟ ᱡᱟᱦᱟᱸ ᱪᱮ 5 ᱞᱟᱠᱷ ᱫᱷᱟᱢᱟᱠᱟ ᱡᱟᱦᱟᱸ ᱱᱚᱣᱟ ᱯᱷᱩᱴᱵᱚᱞ ᱮᱱᱮᱡ ᱱᱟᱦᱟᱜ ᱠᱚ ᱦᱩᱭ ᱦᱚᱪᱚᱭᱟ ᱱᱩᱠᱩ ᱠᱷᱮᱡᱩᱨᱤ ᱴᱟᱺᱰᱤ ᱨᱮ ᱱᱚᱜᱼᱚᱭ ᱱᱚᱝᱠᱟ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱦᱟᱜ ᱠᱚ ᱥᱮᱞᱮᱫ ᱟᱠᱟᱱᱟ᱾ ᱟᱹᱰᱤ ᱧᱩᱛᱩᱢᱟᱱ ᱯᱞᱮᱭᱟᱨ ᱠᱚᱜᱮ ᱱᱟᱦᱟᱜ ᱛᱟᱵᱚᱱ ᱢᱮᱱᱟᱜ ᱟᱠᱟᱫ ᱠᱚᱣᱟ, ᱟᱹᱰᱤ ᱧᱩᱛᱩᱢᱟᱱ ᱴᱤᱢ ᱠᱚᱜᱮ ᱱᱟᱦᱟᱜ ᱢᱮᱱᱟᱜ ᱟᱠᱟᱫ ᱠᱚᱣᱟ᱾ ᱪᱮᱫᱟᱜ ᱥᱮ ᱞᱟᱠᱷ ᱴᱟᱠᱟ ᱯᱷᱩᱴᱵᱚᱞ ᱴᱩᱨᱱᱟᱢᱮᱱᱴ ᱠᱟᱱ ᱜᱮᱭᱟ, ᱢᱟᱱᱮ ᱵᱟᱲᱟᱭ ᱟᱠᱟᱫ ᱜᱮᱭᱟ ᱵᱚᱱ ᱟᱹᱰᱤ ᱱᱟᱯᱟᱭ ᱜᱮ ᱱᱟᱦᱟᱜ ᱛᱟᱵᱚᱱ ᱱᱚᱣᱟ ᱯᱷᱩᱴᱵᱚᱞ ᱮᱱᱮᱡ ᱦᱩᱭᱩᱜᱼᱟ᱾ ᱛᱚ ᱱᱚᱜᱼᱚ ᱱᱚᱝᱠᱟ ᱞᱟᱹᱭᱟᱫ ᱵᱚᱱᱟᱹᱧ ᱡᱟᱦᱟᱸ ᱪᱮ ᱱᱚᱣᱟ ᱴᱟᱭᱥᱤ ᱯᱷᱤᱠᱥᱪᱟᱨ ᱱᱚᱣᱟ ᱠᱷᱮᱡᱩᱨᱤ ᱴᱟᱺᱰᱤ ᱨᱮᱱᱟᱜ ᱟᱹᱰᱤ ᱱᱟᱯᱟᱭ ᱜᱮ ᱱᱤᱭᱟᱹ ᱫᱷᱟᱣ ᱱᱚᱣᱟ 2026 ᱨᱮᱱᱟᱜ ᱛᱟᱵᱚᱱ ᱱᱚᱣᱟ ᱯᱷᱩᱴᱵᱚᱞ ᱮᱱᱮᱡ ᱦᱩᱭᱩᱜᱼᱟ᱾ ᱛᱚ ᱴᱷᱤᱠ ᱜᱮᱭᱟ, ᱡᱟᱦᱟᱸ ᱛᱤᱱᱟᱹᱜ ᱜᱮ ᱱᱟᱦᱟᱜ ᱯᱮ ᱧᱮᱞᱮᱫᱼᱟ ᱫᱤᱥᱚᱢ ᱯᱮᱲᱟ ᱠᱚ, ᱡᱟᱦᱟᱸᱭ ᱠᱚ ᱡᱩᱫᱤ ᱨᱟᱹᱥᱠᱟᱹ ᱢᱮᱱᱟᱜ ᱟᱠᱟᱫᱼᱟ ᱯᱷᱩᱴᱵᱚᱞ ᱮᱱᱮᱡ ᱵᱟᱠᱷᱨᱟ, ᱮᱱᱠᱷᱟᱱ ᱫᱚ ᱱᱤᱦᱟᱹᱛᱤ ᱥᱮᱴᱮᱨᱚᱜ ᱢᱟ 25 ᱛᱟᱹᱨᱤᱠᱷ ᱟᱨ 26 ᱛᱟᱹᱨᱤᱠᱷ᱾ ᱟᱹᱰᱤ ᱱᱟᱯᱟᱭ ᱜᱮ ᱡᱟᱠ ᱡᱚᱢᱚᱠ ᱜᱮ ᱱᱟᱦᱟᱜ ᱛᱟᱵᱚᱱ ᱦᱩᱭᱩᱜᱼᱟ᱾ ᱛᱚ ᱴᱷᱤᱠ ᱜᱮᱭᱟ, ᱱᱚᱜᱼᱚ ᱱᱚᱝᱠᱟ ᱞᱟᱹᱭᱮᱫ ᱵᱚᱱᱟᱹᱧ ᱱᱚᱣᱟ ᱛᱮᱦᱮᱧᱟᱜ ᱵᱷᱤᱰᱤᱭᱳ᱾ ᱵᱷᱤᱰᱤᱭᱳ ᱠᱷᱚᱱᱟᱜ ᱯᱮ ᱠᱩᱥᱤᱭᱟᱫᱟ ᱠᱷᱟᱱ ᱞᱟᱭᱤᱠ ᱥᱮᱭᱟᱨ ᱯᱮ, ᱪᱮᱱᱮᱞ ᱨᱮᱯᱮ ᱱᱟᱣᱟ ᱜᱮ ᱠᱷᱟᱱ ᱫᱚ ᱱᱤᱦᱟᱹᱛᱤ ᱟᱵᱚᱣᱟᱜ ᱪᱮᱱᱮᱞ ᱥᱟᱵᱥᱠᱨᱟᱭᱤᱵ ᱯᱮ, ᱢᱟᱲᱟᱝ ᱥᱮᱫ ᱟᱨᱦᱚᱸ ᱱᱚᱣᱟ ᱠᱚᱜᱮ ᱵᱷᱤᱰᱤᱭᱳ ᱦᱮᱡ ᱟᱠᱟ ᱜᱮ ᱛᱟᱦᱮᱱᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾